ᱚᱱᱚᱬᱦᱮ ᱨᱮᱱᱟᱜ ᱧᱩᱛᱩᱢ ᱫᱚ ᱢᱤᱫ ᱫᱤᱥᱚᱢ ᱨᱮ᱾ ᱚᱱᱚᱞᱤᱭᱟᱹ ᱢᱟᱱᱚᱛᱟᱱ ᱥᱚᱱᱫᱤᱯ ᱠᱩᱢᱟᱨ ᱦᱮᱢᱵᱽᱨᱚᱢ᱾ ᱵᱟᱲᱟᱭᱟᱯᱮ ᱠᱤ ᱢᱤᱫ ᱫᱤᱥᱚᱢ ᱨᱮ ᱠᱩᱞ ᱵᱟᱱᱟ ᱠᱚ ᱨᱚᱲ, ᱞᱟᱹᱴᱩ ᱞᱟᱹᱴᱩ ᱫᱮᱨᱮᱧ ᱛᱟᱠᱚ ᱢᱮᱱᱟᱜ ᱠᱚᱣᱟ ᱦᱚᱲ᱾ ᱠᱚᱸᱦᱰᱟ ᱞᱮᱠᱟ ᱵᱤᱞᱤᱭᱟᱠᱚ ᱦᱟᱹᱛᱤ ᱥᱟᱫᱚᱢ ᱠᱟᱰᱟ, ᱠᱟᱠᱲᱟ ᱠᱚ ᱥᱤ ᱞᱟᱹᱦᱩᱫᱟ ᱵᱟᱹᱫᱽ ᱵᱟᱹᱭᱦᱟᱹᱲ ᱜᱚᱰᱟ᱾ ᱦᱚᱨᱚ ᱠᱚᱠᱚ ᱩᱰᱟᱹᱣ ᱵᱟᱲᱟᱭ ᱥᱮᱨᱢᱟ ᱪᱚᱴ ᱪᱚᱴ ᱛᱮ, ᱪᱮᱬᱮ ᱠᱚᱠᱚ ᱠᱟᱰᱟ ᱵᱟᱲᱟᱭ ᱫᱷᱟᱹᱨᱛᱤ ᱚᱛ ᱚᱛ ᱛᱮ᱾ ᱵᱳᱣᱟᱲ ᱦᱟᱹᱠᱩ ᱫᱟᱠᱟ ᱠᱚ ᱤᱥᱤᱱ, ᱨᱚᱝ ᱪᱷᱚᱝ ᱠᱚ ᱩᱛᱩᱭ, ᱠᱩᱞᱟᱹᱭ ᱫᱚ ᱞᱟᱸᱫᱟ ᱟᱛᱮᱫ ᱠᱩᱧ ᱫᱟᱜ ᱠᱚ ᱞᱩᱭ᱾ ᱯᱩᱥᱤ ᱢᱟᱪᱮᱫ ᱯᱟᱲᱦᱟᱣ ᱠᱚᱣᱟᱭ ᱥᱟᱭ ᱦᱟᱹᱲᱩ ᱥᱩᱠᱨᱤ, ᱥᱩᱨ ᱨᱮᱜᱮ ᱛᱟᱦᱮᱱ ᱛᱟᱭᱟ ᱯᱟᱲᱦᱟᱣ ᱞᱟᱹᱜᱤᱫ ᱪᱷᱤᱴᱠᱤᱨᱤ᱾ ᱵᱩᱨᱩ ᱪᱚᱴ ᱨᱮ ᱛᱟᱭᱟᱱ ᱢᱟᱸᱜᱟᱲ ᱥᱮᱨᱮᱧ ᱠᱚ ᱨᱟᱣᱟᱣ, ᱨᱟᱹᱥᱠᱟᱹ ᱛᱮ ᱥᱤᱢ ᱥᱟᱺᱰᱤ ᱫᱚ ᱵᱟᱱᱟᱢ ᱫᱚᱠᱚ ᱨᱮᱛᱟᱭ᱾ 12 ᱟᱴᱟᱞ ᱵᱤᱧ ᱠᱚ ᱥᱟᱵᱚᱜ ᱥᱤᱸᱜᱟᱹᱲ ᱞᱟᱜᱽᱲᱮ ᱮᱱᱮᱡ, ᱛᱩᱭᱩ ᱨᱮᱜᱽᱲᱟᱭ ᱠᱚᱴᱟᱵ ᱨᱟᱴ ᱯᱟᱴ ᱨᱟᱴ ᱥᱟᱰᱮ᱾ ᱠᱩᱠᱢᱩ ᱨᱮᱱᱟᱜ ᱦᱟᱦᱟᱲᱟᱜ ᱫᱤᱥᱚᱢ ᱢᱮᱱᱟᱜ ᱚᱠᱟ ᱢᱩᱞᱩᱠ ᱨᱮ, ᱚᱸᱰᱮ ᱜᱮᱛᱚ ᱛᱮᱞᱟ ᱫᱚ ᱢᱮᱱᱟᱜ ᱱᱚᱣᱟ ᱚᱱᱚᱬᱦᱮ ᱨᱮ᱾ ᱚᱱᱚᱬᱦᱮ ᱨᱮᱱᱟᱜ ᱧᱩᱛᱩᱢ ᱫᱚ ᱢᱟᱹᱡᱷᱤ ᱦᱟᱲᱟᱢᱟᱜ ᱦᱚᱛᱚᱫ᱾ ᱚᱱᱚᱞᱤᱭᱟᱹ ᱢᱟᱱᱚᱛᱟᱱ ᱥᱚᱱᱫᱤᱯ ᱠᱩᱢᱟᱨ ᱦᱮᱢᱵᱽᱨᱚᱢ᱾ ᱢᱟᱹᱡᱷᱤ ᱦᱟᱲᱟᱢᱮ ᱨᱚᱦᱚᱭ ᱞᱮᱫᱟ ᱵᱟᱲᱜᱮ ᱨᱮ ᱦᱚᱛᱚᱫ, ᱜᱚᱴᱟ ᱱᱟᱹᱲᱤ ᱱᱟᱹᱲᱤᱭᱮᱱᱟ ᱡᱚ ᱦᱚᱸ ᱵᱚᱛᱚᱡ ᱵᱚᱛᱚᱡ᱾ ᱫᱤᱱ ᱫᱤᱱ ᱛᱮ ᱦᱚᱛᱚᱫ ᱡᱚ ᱫᱚ ᱮᱦᱚᱵ ᱠᱮᱫᱟ ᱠᱚ ᱡᱚᱢ, ᱯᱤᱴᱷᱟᱹ ᱠᱮᱫᱟ ᱠᱚ, ᱩᱛᱩ ᱠᱮᱫᱟ ᱠᱚ, ᱤᱪᱟᱹᱜ ᱢᱮᱥᱟ ᱠᱚ ᱥᱚᱲᱚᱢ᱾ ᱥᱤᱵᱤᱞ ᱠᱷᱟᱹᱛᱤᱨ ᱡᱚᱢ ᱡᱚᱢ ᱛᱮ ᱪᱟᱵᱟᱭᱮᱱᱟ ᱟᱲᱟᱜ, ᱦᱚᱛᱚᱫ ᱡᱚ ᱦᱚᱸ ᱢᱤᱫᱴᱮᱱ ᱜᱮ ᱥᱟᱫ ᱨᱮ ᱥᱟᱨᱮᱡ ᱢᱮᱱᱟᱜ᱾ ᱚᱱᱟ ᱧᱮᱞᱛᱮ ᱢᱟᱹᱡᱷᱤ ᱵᱩᱰᱷᱤ ᱛᱤ ᱫᱚ ᱠᱷᱟᱹᱞᱤ ᱞᱟᱦᱟᱭ, ᱱᱚᱣᱟ ᱦᱚᱸᱵᱚᱱ ᱡᱚᱢᱟ ᱫᱮᱱ, ᱢᱟᱹᱡᱷᱤ ᱦᱟᱲᱟᱢᱮ ᱢᱮᱛᱟᱭ᱾ ᱢᱟᱹᱡᱷᱤ ᱦᱟᱲᱟᱢᱮ ᱢᱮᱱᱟ ᱟᱫᱚ, ᱵᱟᱝ ᱜᱟᱱᱚᱜᱼᱟ ᱡᱚᱢ, ᱡᱚᱛᱚᱱ ᱠᱟᱛᱮᱧ ᱵᱮᱱᱟᱣᱟ ᱱᱚᱣᱟ ᱫᱚ ᱫᱟᱸᱥᱟᱭ ᱮᱱᱮᱡ ᱵᱷᱩᱣᱟᱹᱝ᱾ ᱟᱢ ᱫᱚ ᱦᱟᱲᱟᱢ ᱤᱧᱟᱹᱜ ᱠᱟᱛᱷᱟ ᱠᱟᱹᱴᱤᱡ ᱦᱚᱸ ᱵᱟᱢ ᱟᱸᱡᱚᱢ, ᱚᱠᱟ ᱞᱮᱠᱟ ᱠᱟᱛᱮᱫ ᱱᱚᱣᱟ ᱦᱚᱛᱚᱫ ᱫᱚᱞᱟᱝ ᱡᱚᱢ? ᱰᱷᱤᱝᱠᱤ ᱨᱮᱜᱮ ᱟᱫᱽᱣᱟ ᱪᱟᱣᱞᱮ ᱦᱩᱲᱩᱝ ᱛᱮᱞᱟᱝ ᱜᱩᱸᱰᱟᱹ, ᱟᱞᱚᱢ ᱟᱹᱲᱤᱥ ᱵᱮᱡᱟᱨᱚᱜᱼᱟ, ᱥᱮᱴᱮᱨ ᱟᱠᱟᱱ ᱨᱩᱸᱰᱟᱹ ᱯᱚᱨᱚᱵᱽ᱾ ᱚᱱᱚᱬᱦᱮ ᱨᱮᱱᱟᱜ ᱧᱩᱛᱩᱢ ᱫᱚ ᱵᱚᱣᱟᱜ ᱨᱩᱸᱰᱟᱹ᱾ ᱚᱱᱚᱞᱤᱭᱟᱹ ᱢᱟᱱᱚᱛᱟᱱ ᱥᱚᱱᱫᱤᱯ ᱠᱩᱢᱟᱨ ᱦᱮᱢᱵᱨᱚᱢ᱾ ᱵᱟᱲᱜᱮ ᱞᱟᱛᱟᱨ ᱵᱚᱣᱟᱜ ᱨᱩᱸᱰᱟᱹ, ᱫᱤᱱᱮ ᱵᱚᱣᱟᱜ ᱵᱚᱣᱟᱜ, ᱥᱤᱢ ᱜᱮᱰᱮ ᱟᱹᱛᱠᱤᱨ ᱠᱚ ᱵᱮᱡᱟᱨ ᱛᱮᱞᱮ ᱛᱷᱟᱠᱟ᱾ ᱵᱚᱦᱚᱜ ᱤᱱᱮ ᱡᱚᱢ ᱛᱟᱠᱚ, ᱦᱚᱲᱢᱚ ᱠᱚᱫᱚᱭ ᱜᱤᱰᱤ, ᱫᱤᱱ ᱫᱤᱱ ᱛᱮ ᱡᱚᱛᱚ ᱦᱚᱲ ᱨᱮᱱ ᱟᱹᱫᱷᱤᱭᱮᱱᱟ ᱠᱚ ᱟᱹᱰᱤ᱾ ᱵᱮᱡᱟᱨ ᱛᱮᱞᱮ ᱛᱷᱟᱠᱟᱣᱮᱱᱟ, ᱨᱟᱹᱜᱤ ᱛᱮ ᱜᱩᱨᱜᱩᱨᱟᱹᱣ, ᱥᱮᱸᱫᱽᱨᱟᱭᱮᱭᱟᱞᱮ ᱜᱚᱴᱟ ᱠᱮᱫᱟ, ᱛᱟᱦᱮᱸᱭᱮᱱᱟᱞᱮ ᱫᱷᱩᱨᱟᱹᱣ᱾ ᱥᱟᱵ ᱠᱮᱫᱟᱞᱮ ᱟᱜᱼᱥᱟᱨ ᱠᱟᱹᱯᱤ, ᱵᱩᱰᱤᱭᱟᱹ ᱴᱮᱸᱜᱚᱡ ᱞᱟᱴᱷᱤ, ᱜᱚᱴᱟ ᱡᱷᱩᱲ ᱞᱮ ᱯᱟᱸᱡᱟ ᱠᱮᱫᱮ, ᱵᱟᱹᱱᱩᱜ ᱛᱟᱭᱟ ᱪᱩᱯᱤ᱾ ᱢᱚᱥᱚ ᱜᱚᱲᱚᱢᱮ ᱢᱮᱛᱟᱫ ᱞᱮᱭᱟ, ᱮᱱᱟᱱᱤᱧ ᱧᱮᱞ ᱞᱮᱫᱮ, ᱤᱧᱟᱹᱜ ᱠᱚᱴᱷᱟ ᱞᱟᱢᱵᱮᱫ ᱞᱮᱱᱟᱭ ᱯᱟᱣᱨᱟ ᱴᱚᱝ ᱥᱩᱨ ᱨᱮ᱾ ᱪᱩᱨᱮᱢᱟᱨᱮᱞᱮ ᱪᱟᱞᱟᱣᱮᱱᱟ, ᱛᱩᱨᱟᱹᱛ ᱞᱮ ᱡᱷᱚᱲᱟ ᱠᱮᱫᱮ, ᱥᱟᱹᱨᱤ ᱜᱮᱭ ᱧᱤᱨ ᱩᱰᱩᱠᱮᱱ, ᱛᱮᱨᱟᱝ ᱧᱩᱨ ᱮᱱᱟᱭ ᱚᱛ ᱨᱮ᱾ ᱨᱟᱹᱥᱠᱟᱹ ᱛᱮᱞᱮ ᱫᱚᱱ ᱵᱟᱲᱟ ᱠᱮᱫ, ᱟᱹᱴᱩ ᱯᱟᱹᱴᱩ ᱞᱮ ᱠᱷᱟᱞᱮ, ᱥᱮᱸᱫᱽᱨᱟ ᱡᱤᱞ ᱞᱮ ᱨᱚᱝ ᱪᱷᱚᱝ ᱠᱮᱫ, ᱡᱚᱢ ᱨᱮᱫᱚ ᱦᱟᱲᱦᱟᱫ ᱞᱮ᱾ ᱩᱱᱨᱮ ᱢᱮᱱᱟᱭ ᱢᱚᱥᱟ ᱜᱚᱲᱚᱢ, ᱮᱭᱟ ᱵᱟᱹᱵᱩ ᱠᱚᱜᱮ, ᱤᱧᱨᱮᱱ ᱯᱟᱣᱨᱟ ᱡᱚᱡᱚᱢ ᱯᱩᱥᱤ ᱟᱯᱮ ᱯᱮ ᱡᱚᱢ ᱠᱮᱫᱮ᱾ ᱨᱩᱸᱰᱟᱹᱣᱟᱜ ᱫᱚ ᱞᱟᱡ ᱪᱩᱯᱤ ᱟᱹᱰᱤ ᱜᱟᱱ ᱜᱮ ᱠᱷᱟᱴᱚ, ᱯᱩᱥᱤ ᱠᱷᱚᱱ ᱫᱚ ᱵᱮᱜᱟᱨ ᱜᱮᱭᱟ, ᱱᱚᱣᱟ ᱜᱮ ᱪᱤᱱᱦᱟᱹᱯ ᱛᱟᱠᱚ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾